ᱚᱠᱟ ᱫᱚ ᱧᱤᱫᱟᱹᱱᱟᱜ ᱜᱷᱚᱴᱚᱱᱟ ᱜᱷᱚᱴᱟᱣ ᱞᱮᱱ, ᱛᱤᱦᱤᱧ ᱱᱚᱜᱼᱚᱭ ᱜᱩᱨᱩᱵᱟᱥᱟ ᱯᱞᱮᱜᱨᱟᱣᱩᱱᱰ ᱯᱷᱤᱞᱰ ᱨᱮ ᱦᱮᱡ ᱦᱩᱭ ᱠᱟᱱᱟ᱾ ᱛᱤᱦᱤᱧ ᱱᱚᱰᱮ ᱜᱩᱨᱩᱵᱟᱥᱟ ᱟᱣᱩᱴᱯᱳᱥᱴ, ᱢᱮᱛᱟᱜ ᱢᱮ ᱯᱩᱞᱤᱥ ᱛᱷᱟᱱᱟ ᱜᱷᱮᱨᱟᱣ ᱦᱩᱭ ᱠᱟᱱᱟ ᱛᱤᱦᱤᱧ᱾ ᱟᱨ ᱛᱤᱦᱤᱧ ᱜᱷᱮᱨᱟᱣ ᱠᱟᱜᱼᱟ ᱠᱚ᱾ ᱚᱱᱟᱜᱮ ᱧᱮᱞ ᱦᱚᱪᱚ ᱵᱚᱱᱟ ᱟᱵᱚ ᱫᱤᱥᱚᱢ ᱦᱚᱲ ᱠᱚ᱾ ᱛᱤᱦᱤᱧ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱥᱮᱴᱮᱨ ᱦᱩᱭᱱᱟ ᱯᱩᱞᱤᱥ ᱛᱷᱟᱱᱟ, ᱢᱮᱛᱟᱜ ᱢᱮ ᱜᱩᱨᱩᱵᱟᱥᱟ ᱯᱩᱞᱤᱥ ᱛᱷᱟᱱᱟ ᱛᱤᱦᱤᱧ ᱜᱷᱮᱨᱟᱣ ᱦᱩᱭ ᱠᱟᱱᱟ᱾ ᱛᱤᱱᱟᱹᱜ ᱦᱟᱡᱟᱨ ᱦᱟᱡᱟᱨ ᱦᱚᱲ ᱦᱮᱡ ᱠᱟᱛᱮ ᱱᱚᱰᱮ, ᱡᱟᱛᱮ ᱱᱤᱛᱚᱜ ᱥᱟᱭᱢᱚᱱ ᱠᱤᱥᱠᱩ ᱱᱮᱭᱟᱭᱮ ᱧᱟᱢ ᱢᱟ᱾ ᱟᱨ ᱡᱟᱦᱟᱸᱭ ᱠᱟᱱᱟᱭ ᱵᱟᱹᱲᱤᱡ ᱦᱚᱲ, ᱡᱟᱛᱮ 24 ᱜᱷᱚᱱᱴᱟ ᱵᱷᱤᱛᱤᱨ ᱨᱮ ᱡᱩᱫᱤ ᱩᱱᱠᱩ ᱯᱩᱞᱤᱥ ᱵᱟᱠᱚ ᱮᱨᱮᱥᱴ ᱫᱟᱲᱮᱣᱟᱭᱟ, ᱛᱚᱵᱮ ᱱᱚᱣᱟ ᱠᱷᱚᱱ ᱵᱷᱚᱭᱚᱝᱠᱚᱨ ᱟᱨᱦᱚᱸ ᱟᱱᱫᱳᱞᱚᱱ ᱦᱩᱭ ᱫᱟᱲᱮᱭᱟᱜᱼᱟ᱾ ᱱᱤᱛ ᱫᱷᱟᱹᱵᱤᱡ ᱡᱟᱦᱟᱸ ᱚᱞ ᱛᱚᱞ ᱛᱮ ᱮᱢᱚᱜ ᱡᱟᱹᱨᱩᱲᱟ, ᱚᱱᱟ ᱚᱞ ᱛᱚᱞ ᱛᱮ ᱱᱤᱛ ᱫᱷᱟᱹᱵᱤᱡ ᱵᱟᱝ ᱮᱢ ᱟᱠᱟᱱᱟ ᱞᱟᱹᱭ ᱟᱯᱮ ᱠᱟᱱᱟ᱾